ᱦᱳᱭ, ᱫᱤᱛᱤᱭᱚ ᱪᱮᱛᱟᱱ ᱨᱮᱫᱚ ᱪᱷᱟᱫᱽ ᱫᱩᱞᱩᱜ ᱠᱟᱱᱟ᱾ ᱦᱮᱸ, ᱤᱱᱟᱹ ᱛᱟᱭᱚᱢ ᱟᱨᱚ ᱚᱱᱟ ᱪᱮᱛᱟᱱ ᱨᱮ ᱫᱤᱛᱤᱭᱚ ᱨᱟᱠᱟᱵ ᱠᱟᱱᱟ᱾ ᱛᱟᱨᱯᱚᱨᱮ ᱟᱨᱚ ᱪᱷᱟᱫᱽ ᱫᱩᱞᱩᱜ ᱠᱟᱱᱟ᱾ ᱦᱮᱸ, ᱦᱮᱸ᱾ ᱟᱪᱪᱷᱟ᱾ ᱟᱫᱚ ᱚᱲᱟᱜ ᱨᱮᱱᱟᱜ ᱯᱚᱡᱤᱥᱚᱱ ᱚᱱᱩᱡᱟᱭᱤ, ᱛᱮ ᱦᱮᱸ, ᱦᱮᱸ, ᱫᱟᱹᱛᱤᱭᱟᱹ ᱤᱱᱠᱟᱹ ᱜᱮ ᱵᱟᱹᱭᱥᱟᱹᱣ ᱮᱠᱵᱟᱨᱮ᱾ ᱰᱷᱚᱱᱱᱟ ᱵᱟᱹᱭᱥᱟᱹᱣ ᱰᱷᱚᱱᱱᱟ, ᱰᱷᱚᱱᱱᱟ᱾ ᱤᱱᱠᱟᱹ ᱜᱮ ᱚᱲᱟᱜ ᱨᱮᱱᱟᱜ ᱠᱚᱱᱰᱤᱥᱚᱱ᱾ ᱦᱮᱸ᱾ ᱚᱠᱚᱭ ᱢᱤᱫᱴᱟᱝ ᱵᱟᱨᱮᱱᱫᱟ ᱚᱲᱟᱜ ᱛᱟᱠᱚ, ᱟᱪᱪᱷᱟ, ᱦᱮᱸ᱾ ᱵᱟᱨᱮᱱᱫᱟ ᱚᱲᱟᱜ ᱦᱤᱥᱟᱹᱵ ᱛᱮ, ᱢᱟᱱᱮ ᱤᱱᱟᱹ ᱛᱷᱟᱠ ᱛᱮ, ᱢᱟᱱᱮ ᱪᱮᱫᱠᱟ ᱵᱷᱟᱵ ᱛᱮ ᱚᱲᱟᱜ ᱵᱮᱱᱟᱣ ᱮᱫᱟ, ᱤᱱᱠᱟᱹ ᱵᱷᱟᱵ ᱛᱮ ᱫᱟᱹᱛᱤᱭᱟᱹ ᱤᱱᱟᱹ ᱠᱚ ᱦᱤᱥᱟᱹᱵ ᱦᱤᱥᱟᱹᱵ ᱵᱟᱹᱭᱥᱟᱹᱣ ᱤᱫᱤᱜᱼᱟ᱾ ᱵᱟᱹᱭᱥᱟᱹᱣ ᱤᱫᱤᱜᱼᱟ᱾ ᱟᱪᱪᱷᱟ, ᱠᱚᱴᱷᱟ ᱚᱲᱟᱜ ᱢᱮᱱᱛᱮ ᱟᱨᱠᱤ, ᱡᱮᱢᱚᱱ ᱟᱪᱪᱷᱟ, ᱠᱚᱴᱷᱟ ᱚᱲᱟᱜ ᱟᱪᱪᱷᱟ᱾ ᱚᱠᱚᱭ ᱱᱤᱭᱟᱹ ᱫᱚ ᱯᱮ ᱛᱟᱞᱟ ᱢᱮᱱᱟᱜᱼᱟ᱾ ᱟᱪᱪᱷᱟ, ᱟᱪᱪᱷᱟ᱾ ᱦᱮᱸ᱾ ᱱᱚᱜᱼᱚᱭ ᱱᱤᱭᱟᱹ ᱞᱟᱛᱟᱨ ᱨᱮ ᱢᱤᱫ ᱛᱟᱞᱟ, ᱦᱮᱸ, ᱦᱮᱸ᱾ ᱟᱨ ᱱᱤᱭᱟᱹ ᱞᱟᱛᱟᱨ ᱨᱮ ᱢᱤᱫ ᱛᱟᱞᱟ᱾ ᱟᱪᱪᱷᱟ᱾ ᱚᱱᱮ ᱱᱤᱭᱟᱹ ᱡᱟᱱᱟᱞᱟ ᱵᱟᱹᱭᱥᱟᱹᱣ ᱢᱮᱱᱟᱜᱼᱟ, ᱟᱪᱪᱷᱟ, ᱟᱪᱪᱷᱟ᱾ ᱤᱱᱟᱹ ᱵᱟᱨ ᱛᱟᱞᱟ ᱠᱟᱱᱟ᱾ ᱟᱪᱪᱷᱟ᱾ ᱟᱨ ᱦᱟᱱᱮ ᱢᱤᱫᱴᱟᱝ ᱡᱟᱱᱟᱞᱟ ᱦᱟᱱᱮ ᱦᱚᱯᱚᱱ ᱦᱚᱯᱚᱱ ᱤᱭᱟᱹ ᱞᱮᱠᱟ ᱵᱟᱹᱭᱥᱟᱹᱣ ᱢᱮᱱᱟᱜᱼᱟ, ᱤᱱᱟᱹ ᱢᱤᱫ ᱛᱟᱞᱟ ᱠᱟᱱᱟ᱾ ᱟᱪᱪᱷᱟ, ᱱᱚᱣᱟ ᱫᱚ ᱚᱱᱠᱟᱛᱮ ᱯᱮ ᱛᱟᱞᱟ ᱟᱠᱟᱱᱟ᱾ ᱦᱮᱸ, ᱯᱮ ᱛᱟᱞᱟ᱾ ᱮᱠᱵᱟᱨᱮ ᱚᱱᱮ ᱡᱟᱦᱟᱸ ᱪᱮᱛᱟᱱ ᱨᱮ ᱴᱤᱱ ᱧᱮᱞᱚᱜ ᱠᱟᱱᱟ, ᱚᱱᱟ ᱫᱚ ᱪᱮᱫ ᱯᱮ ᱧᱩᱛᱩᱢᱟᱜ ᱠᱟᱱᱟ? ᱮᱠᱵᱟᱨᱮ ᱪᱮᱛᱟᱱ ᱨᱮ? ᱚᱱᱟ ᱫᱚ ᱢᱚᱴᱠᱟ ᱪᱮᱛᱟᱱ ᱨᱮ᱾ ᱢᱚᱴᱠᱟ ᱪᱮᱛᱟᱱ ᱨᱮ ᱡᱟᱦᱟᱸ ᱚᱱᱠᱟ ᱧᱩᱛᱩᱢ ᱢᱮᱱᱟᱜᱼᱟ? ᱚ, ᱦᱟᱱᱮ ᱤᱭᱟᱹ ᱢᱮᱛᱟᱜ ᱠᱟᱱᱟ, ᱪᱮᱫ ᱠᱚ ᱢᱮᱛᱟᱜᱼᱟ, ᱤᱭᱟᱹ ᱞᱟᱹᱭ ᱢᱮᱥᱮ ᱭᱟ᱾ ᱚᱱᱮ ᱭᱟ, ᱠᱚᱱᱟᱪ, ᱠᱚᱱᱟᱪ᱾ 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 ᱮᱠᱟᱞᱛᱮ ᱢᱩᱪᱟᱹᱫᱚᱜ ᱠᱟᱱᱟ ᱟᱨᱠᱤ ᱚᱱᱟ ᱫᱚ᱾ ᱟᱪᱪᱷᱟ, ᱟᱪᱪᱷᱟ᱾ ᱚᱸᱰᱮ ᱫᱟᱵᱚᱜ ᱠᱟᱱᱟ ᱟᱨᱠᱤ᱾ ᱫᱟᱵᱚᱜ ᱠᱟᱱᱟ, ᱟᱪᱪᱷᱟ, ᱠᱚᱱᱟᱪ ᱴᱷᱮᱱ ᱫᱚ ᱮᱠᱵᱟᱨᱮ ᱫᱟᱵᱚᱜ ᱠᱟᱱᱟ᱾ ᱟᱪᱪᱷᱟ, ᱱᱚᱜᱼᱚᱭ ᱡᱮ ᱱᱚᱜᱼᱚ ᱱᱚᱝᱠᱟ ᱠᱟᱛᱮ ᱟᱬᱜᱚ ᱠᱟᱱᱟ ᱥᱮ ᱱᱚᱣᱟ ᱫᱚ, ᱚᱱᱟ ᱛᱟᱞᱟ ᱨᱮᱫᱚ ᱡᱟᱦᱟᱸ ᱵᱚ ᱵᱟᱹᱭᱥᱟᱹᱣ ᱠᱟᱜᱼᱟ ᱛᱚ, ᱡᱟᱦᱟᱱᱟᱜ ᱵᱟᱝ, ᱚᱱᱟᱜᱮ ᱠᱚᱱᱟᱪ ᱠᱚ ᱞᱟᱹᱭᱟᱜ ᱠᱟᱱᱟ ᱛᱚ᱾ ᱮᱠᱵᱟᱨ ᱪᱚᱴ, ᱮᱠᱵᱟᱨ ᱪᱚᱴ᱾ ᱚᱱᱟ ᱫᱚ ᱦᱩᱭᱩᱜ ᱠᱟᱱᱟ, ᱦᱚᱸ, ᱦᱚᱸ, ᱡᱟᱦᱟᱸ ᱯᱳᱲ ᱯᱳᱲ ᱡᱟᱦᱟᱸ ᱴᱤᱱ ᱧᱮᱞᱚᱜ ᱠᱟᱱᱟ, ᱟᱪᱪᱷᱟ, ᱟᱪᱪᱷᱟ, ᱦᱮᱸ, ᱦᱮᱸ᱾ ᱤᱱᱟᱹ ᱪᱮᱛᱟᱱ ᱨᱮ ᱢᱮᱱᱟᱜᱼᱟ᱾ ᱤᱱᱠᱟᱹ ᱜᱮ, ᱱᱤᱝᱠᱟᱹ ᱱᱤᱭᱟᱹ ᱫᱚ ᱮᱰᱵᱮᱥᱴᱟᱨ, ᱦᱟᱱᱟ ᱫᱚ ᱴᱤᱱ᱾ ᱟᱪᱪᱷᱟ᱾ ᱴᱤᱱ ᱤᱱᱟᱹ ᱪᱮᱛᱟᱱ ᱨᱮ, ᱟᱫᱚ ᱤᱱᱠᱟᱹ ᱚᱱᱟ ᱵᱟᱨ ᱫᱷᱟᱨᱮ ᱫᱚ ᱱᱤᱝᱠᱟᱹ ᱡᱚᱭᱮᱱ ᱟᱠᱟᱱᱟ, ᱦᱮᱸ, ᱦᱮᱸ, ᱡᱚᱭᱮᱱ ᱛᱟᱞᱟ ᱨᱮ ᱟᱠᱟᱱᱟ᱾ ᱦᱩᱭᱩᱜ ᱠᱟᱱᱟ ᱠᱚᱱᱟᱪ ᱞᱮ ᱟᱪᱪᱷᱟ, ᱠᱚᱱᱟᱪ ᱯᱮ ᱵᱟᱹᱭᱥᱟᱹᱣ᱾ ᱱᱤᱝᱠᱟᱹ ᱡᱚᱠᱷᱚᱱ ᱡᱚᱭᱮᱱ ᱯᱚᱨᱮ᱾ ᱟᱪᱪᱷᱟ, ᱟᱪᱪᱷᱟ, ᱟᱪᱪᱷᱟ᱾ ᱴᱷᱤᱠ ᱟᱪᱷᱮ ᱜᱚᱢᱠᱮ, ᱟᱹᱰᱤ ᱟᱹᱰᱤ ᱥᱟᱨᱦᱟᱣ᱾ ᱟᱨ ᱱᱤᱭᱟᱹ ᱱᱮᱠᱥᱴ ᱮᱢ ᱠᱟᱛᱮ ᱞᱮ ᱛᱷᱟᱨᱮᱱ ᱠᱟᱛᱮ ᱞᱮ ᱡᱮᱨᱮᱲᱟ᱾ ᱡᱮᱨᱮᱲ ᱠᱟᱛᱮ ᱞᱮ ᱞᱟᱢᱟᱜᱟ᱾ ᱟᱪᱪᱷᱟ, ᱢᱟᱱᱮ ᱡᱷᱚᱛᱚ ᱠᱷᱚᱱ ᱚᱱᱟ ᱦᱟᱥᱟ ᱡᱟᱦᱟᱸ ᱯᱮ ᱮᱢᱟ, ᱚᱱᱟ ᱫᱚ ᱪᱮᱫ ᱯᱮ ᱧᱩᱛᱩᱢᱟᱜ ᱠᱟᱱᱟ? ᱚᱱᱟ ᱫᱚ ᱦᱟᱥᱟ ᱞᱮ ᱮᱢᱟᱜ ᱠᱟᱱᱟ, ᱠᱷᱟᱨᱮᱱ᱾ ᱠᱷᱟᱨᱮᱱ᱾ ᱦᱮᱸ᱾ ᱤᱱᱟᱹ ᱛᱟᱭᱚᱢ? ᱟᱫᱚ ᱟᱨᱦᱚᱸ ᱦᱟᱥᱟ ᱞᱮ ᱮᱢᱟᱜᱼᱟ᱾ ᱟᱪᱪᱷᱟ, ᱟᱪᱪᱷᱟ, ᱚᱱᱟ ᱛᱟᱭᱚᱢ ᱦᱟᱥᱟ ᱯᱮ ᱮᱢᱟᱜᱼᱟ᱾ ᱦᱮᱸ᱾ ᱚᱱᱟ ᱨᱮᱱᱟᱜ ᱪᱮᱫ ᱯᱮ ᱧᱩᱛᱩᱢᱟᱜ ᱠᱟᱱᱟ? ᱚᱱᱟ ᱫᱚ ᱚᱱᱟ ᱠᱷᱟᱨᱮᱱ ᱜᱮᱭᱟᱞᱮ᱾ ᱠᱷᱟᱨᱮᱱ ᱜᱮ ᱠᱟᱱᱟ᱾ ᱟᱪᱪᱷᱟ, ᱠᱷᱟᱨᱮᱱ᱾ ᱦᱮᱸ᱾ ᱤᱱᱟᱹ ᱛᱟᱭᱚᱢ? ᱡᱮᱨᱮᱲ᱾ ᱤᱱᱟᱹ ᱛᱟᱭᱚᱢ ᱡᱮᱨᱮᱲ᱾ ᱦᱮᱸ᱾ ᱟᱪᱪᱷᱟ, ᱡᱮᱨᱮᱲ ᱞᱮᱠᱷᱟᱱ ᱱᱚᱝᱠᱟᱱᱟᱜ ᱯᱩᱨᱟᱹ ᱤᱭᱟᱹ ᱛᱤᱸᱜᱩᱱ ᱠᱟᱱᱟ? ᱦᱮᱸ, ᱦᱮᱸ, ᱦᱮᱸ᱾ ᱡᱮᱨᱮᱲ ᱠᱟᱛᱮ ᱟᱨᱦᱚᱸ ᱡᱤᱱᱤᱥᱴᱟᱜ ᱦᱮᱱᱟᱜᱼᱟ᱾ ᱞᱟᱢᱟᱜ ᱦᱮᱱᱟᱜᱼᱟ᱾ ᱢᱤᱫᱴᱟᱝ ᱡᱤᱱᱤᱥ ᱦᱮᱱᱟᱜᱼᱟ, ᱚᱱᱟ ᱛᱮᱞᱮ ᱞᱟᱢᱟᱜᱟ᱾ ᱱᱤᱝᱠᱟ ᱞᱮ ᱡᱮᱨᱮᱲᱟ᱾ ᱱᱚᱝᱠᱟ᱾ ᱟᱪᱪᱷᱟ, ᱟᱪᱪᱷᱟ, ᱟᱪᱪᱷᱟ᱾ ᱛᱚᱵᱮ ᱯᱳᱭᱞᱳ ᱧᱩᱛᱩᱢ ᱪᱮᱫ ᱵᱤᱱ ᱞᱟᱹᱭ ᱠᱮᱜᱼᱟ? ᱠᱷᱟᱨᱮᱱ᱾ ᱠᱷᱟᱲᱮᱨ, ᱛᱟᱨᱯᱚᱨᱮ? ᱛᱟᱨᱯᱚᱨᱮ ᱞᱮᱸᱡᱮᱨ᱾ ᱞᱮᱸᱡᱮᱨ᱾ ᱞᱮᱸᱡᱮᱨ, ᱛᱟᱨᱯᱚᱨᱮ? ᱟᱫᱚ ᱞᱟᱢᱟᱜ᱾ ᱞᱟᱢᱟᱜ᱾ ᱦᱮᱸ, ᱞᱟᱢᱟᱜ᱾ ᱟᱪᱪᱷᱟ, ᱤᱱᱟᱹ ᱛᱟᱭᱚᱢ? ᱟᱫᱚ ᱤᱭᱟᱹ ᱠᱮᱫᱟᱞᱮ, ᱞᱮᱸᱡᱮᱨ ᱠᱮᱫᱟᱞᱮ ᱟᱨ ᱟᱪᱪᱷᱟ, ᱟᱪᱪᱷᱟ᱾ ᱛᱮ ᱦᱚᱸᱜᱼᱚᱭ ᱟᱫᱚ ᱨᱚᱝ ᱮᱢ ᱦᱩᱭᱩᱜᱼᱟ᱾ ᱟᱪᱪᱷᱟ, ᱟᱪᱪᱷᱟ᱾ ᱟᱪᱪᱷᱟ, ᱱᱚᱜᱼᱚᱭ ᱡᱟᱦᱟᱸ ᱧᱮᱞᱚᱜ ᱠᱟᱱᱟ, ᱱᱚᱜᱼᱚᱭ, ᱱᱚᱣᱟ ᱫᱚ ᱪᱮᱫ ᱯᱮ ᱧᱩᱛᱩᱢᱟᱜ ᱠᱟᱱᱟ? ᱱᱚᱣᱟ ᱫᱚ ᱯᱤᱸᱰᱟᱹ ᱠᱚ ᱢᱮᱛᱟᱜ ᱠᱟᱱᱟ᱾ ᱫᱷᱟᱹᱨᱤ ᱯᱤᱸᱰᱟᱹ, ᱦᱳᱭ, ᱦᱳᱭ, ᱫᱷᱟᱹᱨᱤ ᱯᱤᱸᱰᱟᱹ᱾ ᱟᱪᱪᱷᱟ, ᱱᱚᱣᱟ ᱫᱚᱠᱚ ᱞᱟᱹᱭᱟᱜ ᱠᱟᱱᱟ ᱫᱷᱟᱹᱨᱤ, ᱛᱟᱭ ᱛᱚ? ᱦᱮᱸ, ᱫᱷᱟᱹᱨᱤ ᱯᱤᱸᱰᱟᱹ᱾ ᱟᱨ ᱚᱱᱟ ᱡᱟᱦᱟᱸ ᱵᱚ ᱧᱩᱛᱩᱢ, ᱡᱟᱦᱟᱸ ᱵᱚ ᱦᱮᱸᱫᱮ ᱫᱟᱜᱽ, ᱟᱨ ᱱᱚᱰᱮᱱᱟᱜ ᱠᱤ ᱡᱟᱦᱟᱱᱟᱜ ᱧᱩᱛᱩᱢ ᱢᱮᱱᱟᱜᱼᱟ ᱚᱱᱠᱟᱱᱟᱜ? ᱟᱫᱚ ᱧᱩᱛᱩᱢ ᱫᱚ ᱵᱟᱹᱱᱩᱜᱼᱟ, ᱟᱫᱚ ᱱᱤᱝᱠᱟ ᱜᱮ ᱨᱚᱝ ᱠᱷᱟᱹᱛᱤᱨ ᱛᱮ ᱱᱤᱭᱟᱹ ᱫᱚ ᱦᱮᱸᱫᱮ ᱠᱟᱞᱟᱨ ᱨᱮᱱᱟᱜ ᱴᱟᱜ ᱮᱢ ᱦᱩᱭᱩᱜᱼᱟ᱾ ᱟᱪᱪᱷᱟ᱾ ᱟᱪᱪᱷᱟ, ᱟᱵᱚᱣᱟᱜ ᱦᱟᱨ ᱚᱲᱟᱜ ᱨᱮ ᱧᱮᱞ ᱟᱠᱟᱱᱟ, ᱡᱚᱛᱚ ᱚᱲᱟᱜ ᱨᱮᱜᱮ ᱧᱮᱞ ᱟᱠᱟᱱᱟ, ᱟᱵᱚ ᱥᱟᱱᱛᱟᱲ ᱠᱚᱫᱚ ᱠᱤᱱᱛᱩ ᱱᱚᱝᱠᱟ ᱵᱚ ᱦᱮᱸᱫᱮᱭᱟ᱾ ᱮᱱᱠᱷᱟᱱ ᱱᱚᱣᱟ ᱠᱚᱨᱮᱱᱟᱜ ᱡᱟᱦᱟᱱᱟᱜ ᱠᱤ ᱚᱱᱠᱟ ᱠᱟᱛᱷᱟ ᱠᱟᱹᱦᱱᱤ ᱠᱚ ᱢᱮᱱᱟᱜᱼᱟ? ᱟᱫᱚ ᱠᱟᱛᱷᱟ ᱠᱟᱹᱦᱱᱤ ᱪᱮᱫ ᱵᱟᱹᱵᱩ, ᱟᱫᱚ ᱪᱮᱛᱟᱱ ᱫᱚᱢ ᱞᱟᱹᱭᱟᱢ ᱯᱩᱸᱰᱟᱹᱧ, ᱟᱨ ᱞᱟᱛᱟᱨ ᱫᱚ ᱠᱟᱹᱴᱤᱡ ᱤᱧ ᱦᱮᱸᱫᱮᱭᱟᱜᱼᱟ᱾ ᱟᱪᱪᱷᱟ, ᱟᱪᱪᱷᱟ᱾ ᱮᱸᱰᱮᱠᱷᱟᱱ ᱚᱱᱟ ᱫᱚ ᱠᱟᱹᱴᱤᱡ ᱥᱳ ᱧᱮᱞᱚᱜᱼᱟ᱾ ᱥᱳ ᱧᱮᱞᱚᱜᱼᱟ᱾ ᱱᱟᱯᱟᱭ ᱧᱮᱞ ᱞᱟᱹᱜᱤᱫ᱾ ᱦᱳᱭ, ᱱᱟᱯᱟᱭ᱾ ᱵᱟᱝᱠᱷᱟᱱ ᱟᱵᱚ ᱥᱟᱱᱛᱟᱲ ᱚᱲᱟᱜ ᱫᱚ ᱯᱨᱟᱭ ᱚᱲᱟᱜ ᱜᱮ ᱠᱤᱱᱛᱩ ᱧᱮᱞ ᱟᱠᱟᱱᱟ ᱱᱚᱝᱠᱟ ᱦᱮᱸᱫᱮ᱾ ᱞᱟᱛᱟᱨ ᱠᱚ ᱦᱮᱸᱫᱮᱭᱟ, ᱢᱚᱡᱽ ᱵᱟᱭ ᱧᱮᱞᱚᱜᱼᱟ, ᱚᱱᱟ ᱠᱷᱟᱹᱛᱤᱨ ᱛᱮ᱾ ᱟᱪᱪᱷᱟ, ᱫᱮᱞᱟ, ᱞᱟᱛᱟᱨ᱾ ᱟᱪᱪᱷᱟ, ᱱᱚᱣᱟ ᱚᱠᱟᱴᱟᱜ ᱫᱚ ᱯᱤᱸᱰᱟᱹ ᱯᱮ ᱢᱮᱛᱟᱜ ᱠᱟᱱᱟ ᱢᱟᱥᱮ? ᱚᱱᱟ ᱫᱚ ᱯᱤᱸᱰᱟᱹ ᱞᱮ ᱞᱟᱹᱭᱟ᱾ ᱚᱱᱟ ᱫᱚ, ᱱᱚᱣᱟ ᱫᱚ ᱯᱤᱸᱰᱟᱹ᱾ ᱦᱮᱸ, ᱱᱚᱣᱟ ᱫᱚ ᱯᱤᱸᱰᱟᱹ᱾ ᱦᱮᱸ ᱥᱮ? ᱟᱪᱪᱷᱟ, ᱱᱚᱣᱟ ᱫᱚ ᱯᱤᱸᱰᱟᱹ ᱯᱮ ᱢᱮᱛᱟᱜ ᱠᱟᱱᱟ᱾ ᱯᱤᱸᱰᱟᱹ ᱨᱮᱱᱟᱜ ᱚᱱᱟ ᱡᱟᱦᱟᱸ ᱨᱟᱠᱟᱵ ᱟᱠᱟᱱᱟ, ᱚᱱᱟ ᱠᱟᱸᱛ ᱥᱟᱭᱤᱰ ᱨᱮᱱᱟᱜ ᱚᱱᱟ ᱪᱮᱫ ᱯᱮ ᱧᱩᱛᱩᱢᱟᱜ? ᱚᱱᱟ ᱫᱷᱟᱹᱨᱤ ᱵᱟᱝ? ᱟᱪᱪᱷᱟ, ᱟᱪᱪᱷᱟ, ᱱᱤᱭᱟᱹ ᱫᱚ ᱵᱟᱝ ᱮᱢ ᱨᱮᱦᱚᱸ ᱜᱟᱱᱚᱜᱼᱟ᱾ ᱟᱪᱪᱷᱟ, ᱟᱪᱪᱷᱟ᱾ ᱮᱢ ᱨᱮᱦᱚᱸ, ᱟᱪᱪᱷᱟ, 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 ᱟᱪᱪᱷᱟ᱾ ᱯᱤᱸᱰᱟᱹ᱾ ᱟᱞᱮ ᱚᱸᱰᱮ ᱢᱟ, ᱟᱞᱮ ᱚᱱᱛᱮ ᱡᱟᱦᱟᱸ, ᱚᱱᱟ ᱢᱟ ᱢᱤᱫᱴᱟᱝ ᱡᱟᱦᱟᱸ ᱞᱮ ᱨᱟᱠᱟᱵᱟ, ᱩᱰᱩᱠᱟᱞᱮ ᱦᱟᱸᱜ ᱱᱚᱝᱠᱟ ᱮᱰᱵᱮᱥᱴᱟᱨ, ᱚᱱᱟᱜᱮ ᱯᱤᱸᱰᱟᱹ ᱞᱮ ᱞᱟᱹᱭᱟᱜ ᱠᱟᱱᱟ᱾ ᱴᱷᱤᱠ ᱟᱪᱷᱮ, ᱱᱚᱣᱟ ᱡᱩᱫᱤ ᱯᱤᱸᱰᱟᱹ ᱠᱟᱱᱟ, ᱮᱱᱠᱷᱟᱱ ᱚᱱᱟ ᱫᱚ ᱪᱮᱫ ᱠᱟᱱᱟ? ᱚᱱᱟ ᱫᱚ ᱦᱚᱞ ᱯᱤᱸᱰᱟᱹ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ, ᱦᱚᱞ ᱯᱤᱸᱰᱟᱹ, ᱛᱟᱭ ᱛᱚ? ᱚ, ᱛᱚᱵᱮ ᱵᱟᱹᱵᱤᱱ ᱵᱚᱞᱚ ᱞᱮᱱᱠᱷᱟᱱ ᱚᱲᱟᱜ ᱵᱟᱹᱵᱤᱱ ᱵᱩᱡᱽ ᱫᱟᱲᱮᱭᱟᱜᱼᱟ᱾ ᱵᱟᱝ, ᱚᱲᱟᱜ᱾ ᱥᱤᱢᱮᱱᱴ ᱞᱮᱠᱟ᱾ ᱦᱮᱸ, ᱦᱮᱸ᱾ ᱱᱤᱭᱟᱹ ᱫᱚ ᱦᱩᱭᱩᱜ ᱠᱟᱱᱟ, ᱱᱚᱜᱼᱚᱭ ᱢᱤᱫᱴᱟᱝ ᱥᱤᱢᱮᱱᱴ ᱞᱮᱠᱟ ᱢᱤᱫᱴᱟᱝ ᱞᱮᱡᱮᱨ ᱟᱠᱟᱱᱟ᱾ ᱦᱮᱸ, ᱦᱮᱸ᱾ ᱱᱤᱭᱟᱹ ᱢᱤᱫᱴᱟᱝ ᱞᱟᱢᱟ ᱧᱟᱢᱚᱜᱼᱟ᱾ ᱟᱪᱪᱷᱟ, ᱟᱪᱪᱷᱟ᱾ ᱦᱟᱥᱟ ᱠᱚ ᱢᱟᱱᱮ ᱢᱤᱫᱴᱟᱝ ᱪᱟᱞᱟ ᱦᱩᱭᱩᱜᱼᱟ᱾ ᱟᱪᱪᱷᱟ, ᱡᱟ ᱦᱚᱞᱚᱝ ᱞᱮᱠᱟᱱᱟᱜ ᱛᱮᱠᱚ ᱪᱟᱞᱟᱭᱟᱠᱚ᱾ ᱟᱪᱪᱷᱟ, ᱟᱪᱪᱷᱟ᱾ ᱤᱱᱠᱟᱹᱱᱟᱜ ᱛᱮ ᱪᱟᱞᱟ ᱠᱟᱛᱮ ᱵᱷᱟᱜᱮ ᱴᱷᱤᱠ ᱤᱱᱟᱹ ᱦᱟᱥᱟ ᱞᱚᱦᱚᱫᱟᱠᱚ᱾ ᱟᱪᱪᱷᱟ᱾ ᱞᱚᱦᱚᱫ ᱠᱟᱛᱮ ᱞᱮᱡᱮᱨ ᱠᱟᱛᱮ ᱤᱱᱟᱹ ᱛᱮᱠᱚ ᱢᱟᱱᱮ ᱞᱟᱢᱟᱜ ᱛᱮᱠᱚ ᱢᱟᱱᱮ ᱞᱮᱡᱮᱨ ᱚᱠᱟ ᱠᱚ᱾ ᱟᱪᱪᱷᱟ᱾ ᱮᱠᱫᱚᱢ ᱥᱤᱢᱮᱱᱴ ᱠᱷᱚᱱᱟᱜ᱾ ᱟᱪᱪᱷᱟ, ᱚᱱᱟ ᱦᱟᱥᱟ ᱫᱚ ᱡᱟᱦᱟᱸ ᱠᱚ ᱞᱚᱦᱚᱫ ᱫᱚᱦᱚᱭᱟ, ᱚᱱᱟ ᱫᱚ ᱛᱤᱱᱟᱹᱜ ᱫᱤᱱ ᱠᱚ ᱞᱚᱦᱚᱫ ᱫᱚᱦᱚᱭᱟ? ᱤᱱᱟᱹ ᱫᱚ 3-4 ᱢᱟᱦᱟ ᱨᱮᱦᱚᱸ ᱜᱟᱱᱚᱜᱼᱟ᱾ 3-4 ᱢᱟᱦᱟ ᱨᱮᱦᱚᱸ ᱜᱟᱱᱚᱜᱼᱟ᱾ ᱪᱮᱫ ᱪᱮᱫ ᱠᱚ ᱢᱮᱥᱟᱜ ᱠᱟᱱᱟ ᱚᱱᱟ ᱥᱟᱶ? ᱤᱱᱟᱹ ᱫᱚ ᱢᱮᱥᱟ ᱡᱮᱢᱚᱱ ᱢᱮᱥᱟ ᱵᱚᱞᱛᱮ ᱪᱮᱫ, ᱤᱱᱟᱹ ᱥᱟᱶᱛᱮ ᱠᱟᱹᱴᱤᱡ ᱠᱤᱪᱷᱩ ᱠᱚ ᱢᱮᱥᱟ, ᱵᱟᱝ ᱯᱷᱟᱴᱟᱣ ᱞᱟᱹᱜᱤᱫ ᱛᱮ ᱜᱩᱨᱤᱡ ᱠᱟᱹᱴᱤᱡ ᱠᱚ ᱢᱮᱥᱟᱣᱟ᱾ ᱟᱪᱪᱷᱟ, ᱟᱪᱪᱷᱟ, ᱜᱩᱨᱤᱡ᱾ ᱟᱫᱚ ᱪᱮᱫ ᱦᱚᱸ ᱵᱟᱝ᱾ ᱟᱪᱪᱷᱟ, ᱟᱪᱪᱷᱟ, ᱜᱩᱨᱤᱡ ᱥᱩᱢᱩᱝ ᱜᱮ᱾ ᱛᱚᱵᱮ ᱟᱭᱳ ᱦᱚᱲ ᱠᱚᱣᱟᱜ ᱫᱚ, ᱵᱟᱵᱟ ᱦᱚᱲ ᱠᱚᱣᱟᱜ ᱫᱚ ᱚᱱᱟ ᱵᱩᱱᱤᱭᱟᱹᱫ ᱛᱮᱭᱟᱨ ᱠᱚ ᱦᱩᱭᱮᱱᱟ, ᱦᱮᱸ ᱥᱮ? ᱟᱨ ᱡᱟᱦᱟᱸ ᱧᱩᱛᱩᱢ ᱠᱚ ᱞᱟᱹᱭ ᱤᱫᱤ ᱠᱮᱫ, ᱚᱱᱟ ᱠᱟᱹᱢᱤ ᱠᱚ ᱦᱩᱭᱮᱱᱟ᱾ ᱮᱱᱠᱷᱟᱱ, ᱦᱮᱸ, ᱪᱮᱛᱟᱱ ᱨᱟᱠᱟᱵ ᱫᱷᱟᱹᱨᱤᱡ᱾ ᱤᱱᱟᱹ ᱛᱟᱭᱚᱢ ᱫᱚ ᱦᱩᱭᱩᱜ ᱠᱟᱱᱟ ᱵᱟᱵᱟ ᱦᱚᱲᱟᱜ ᱠᱟᱹᱢᱤ ᱠᱚ ᱠᱟᱱᱟ, ᱦᱮᱸ ᱥᱮ? ᱢᱟᱱᱮ ᱵᱟᱵᱟ ᱦᱚᱲᱟᱜ ᱠᱟᱹᱢᱤ ᱠᱚᱫᱚ ᱯᱳᱭᱞᱳ ᱦᱩᱭᱱᱟ, ᱤᱱᱟᱹ ᱛᱟᱭᱚᱢ ᱫᱚ ᱦᱩᱭᱩᱜ ᱠᱟᱱᱟ ᱟᱭᱳ ᱦᱚᱲ ᱠᱚᱣᱟᱜ ᱠᱟᱹᱢᱤ᱾ ᱟᱪᱪᱷᱟ, ᱛᱤᱱ ᱚᱠᱛᱚ ᱠᱚ ᱡᱮᱨᱮᱲᱟ ᱟᱨ ᱛᱤᱱ ᱚᱠᱛᱚ ᱠᱚ ᱯᱚᱛᱟᱣᱟ? ᱱᱚᱣᱟ ᱵᱟᱰᱟᱭ ᱢᱮᱱᱟᱜᱼᱟ ᱠᱤ? ᱦᱮᱸ, ᱡᱮᱨᱮᱲᱟᱠᱚ, ᱯᱳᱭᱞᱳ ᱫᱚ ᱦᱟᱥᱟᱭ ᱜᱟᱹᱫᱩᱡ ᱠᱟᱛᱮ ᱜᱮ ᱤᱭᱟᱹ ᱠᱮᱫᱟ᱾ ᱟᱪᱪᱷᱟ, ᱟᱪᱪᱷᱟ᱾ ᱤᱱᱟᱹ ᱯᱳᱭᱞᱳ ᱫᱚ ᱠᱷᱟᱨᱮᱝ ᱠᱮᱫᱟᱭ᱾ ᱟᱪᱪᱷᱟ, ᱟᱪᱪᱷᱟ᱾ ᱚᱱᱟ ᱦᱟᱥᱟ ᱨᱚᱦᱚᱲᱚᱜᱼᱟ᱾ ᱟᱪᱪᱷᱟ᱾ ᱦᱟᱥᱟ ᱨᱚᱦᱚᱲᱚᱜᱼᱟ᱾ ᱟᱪᱪᱷᱟ᱾ ᱛᱟᱨᱯᱚᱨᱮ ᱟᱨᱦᱚᱸ ᱡᱮᱨᱮᱲ ᱦᱟᱥᱟ᱾ ᱟᱪᱪᱷᱟ, ᱟᱪᱪᱷᱟ᱾ ᱵᱟᱨ ᱫᱷᱟᱣ ᱛᱮ, ᱵᱟᱨ ᱫᱷᱟᱣ ᱛᱚᱵᱮ ᱛᱚ ᱴᱤᱠᱟᱹᱜᱼᱟ᱾ ᱦᱮᱸ᱾ ᱛᱟᱨᱯᱚᱨᱮ ᱟᱨᱚ ᱜᱷᱩᱨᱮ ᱛᱮ ᱤᱱᱟᱹ ᱨᱚᱦᱚᱲ ᱮᱱᱟ, ᱟᱪᱪᱷᱟ᱾ ᱟᱨᱚ ᱜᱷᱩᱨᱮ ᱛᱮ ᱟᱨᱚ ᱦᱟᱥᱟ ᱟᱫᱟ᱾ ᱟᱪᱪᱷᱟ᱾ ᱟᱫᱚ ᱦᱟᱥᱟ ᱠᱟᱛᱮ, ᱟᱪᱪᱷᱟ᱾ ᱟᱫᱚ ᱞᱮᱸᱡᱮᱫ ᱟᱹᱜᱩᱭᱟ᱾ ᱟᱪᱪᱷᱟ, ᱞᱮᱸᱡᱮᱫ ᱟᱹᱜᱩᱭᱟ᱾ ᱞᱮᱸᱡᱮᱫ ᱟᱹᱜᱩᱭᱟ᱾ ᱟᱪᱪᱷᱟ᱾ ᱟᱫᱚ ᱦᱟᱱᱮ ᱢᱤᱫᱴᱟᱝ ᱞᱟᱢᱟᱜ ᱦᱮᱱᱟᱜ, ᱢᱤᱫᱴᱟᱝ ᱚᱱᱟ ᱨᱮᱱᱟᱜ ᱡᱚᱱᱛᱨᱚ ᱦᱮᱱᱟᱜᱼᱟ᱾ ᱟᱫᱚ ᱚᱱᱟ ᱚᱱᱟ ᱡᱚᱱᱛᱨᱚ ᱨᱮᱱᱟᱜ ᱧᱩᱛᱩᱢ ᱵᱟᱲᱟᱭ ᱢᱮᱱᱟᱜᱼᱟ ᱠᱤ? ᱞᱟᱢᱟᱜ ᱜᱮᱠᱚ ᱞᱟᱹᱭᱟ ᱵᱟᱝ? ᱟᱪᱪᱷᱟ, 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 ᱟᱪᱪᱷᱟ᱾ ᱢᱟ ᱞᱟᱹᱭ ᱤᱫᱤ ᱵᱤᱱ ᱫᱮᱞᱟ ᱟᱨ ᱠᱚ᱾ ᱢᱟ ᱞᱟᱹᱭ ᱤᱫᱤ ᱵᱤᱱ, ᱮᱨᱯᱚᱨᱮ ᱚᱱᱟ ᱞᱟᱢᱟᱜ ᱯᱚᱨᱮ ᱞᱟᱹᱭ ᱤᱫᱤ ᱵᱤᱱ ᱢᱟ᱾ ᱞᱟᱹᱭ ᱤᱫᱤ᱾ ᱟᱫᱚ ᱡᱚᱠᱷᱚᱱ ᱞᱟᱢᱟᱜ ᱦᱩᱭᱩᱜᱼᱟ, ᱚᱱᱟ ᱤᱭᱟᱹ ᱜᱩᱨᱤᱡ ᱠᱟᱹᱴᱤᱡ ᱜᱟᱥᱟᱣ ᱤᱫᱤᱭᱟ᱾ ᱟᱪᱪᱷᱟ, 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 ᱟᱪᱪᱷᱟ᱾ ᱱᱤᱭᱟᱹ ᱜᱩᱨᱤᱡ ᱮ ᱜᱟᱥᱟᱣ ᱠᱟᱛᱮ, ᱛᱟᱨᱯᱚᱨᱮ ᱚᱱᱟ ᱞᱟᱢᱟᱜ ᱟᱹᱜᱩ ᱠᱟᱛᱮ ᱠᱟᱹᱴᱤᱡ ᱫᱟᱜ ᱪᱷᱤᱴᱠᱟᱹᱣ ᱤᱫᱤ ᱦᱩᱭᱩᱜᱼᱟ, ᱞᱟᱢᱟᱜ ᱤᱫᱤ ᱦᱩᱭᱩᱜᱼᱟ᱾ ᱟᱪᱪᱷᱟ, ᱟᱪᱪᱷᱟ᱾ ᱜᱮ ᱱᱚᱜᱼᱚ ᱱᱤᱝᱠᱟ ᱞᱮᱸᱡᱮᱨᱚᱜᱼᱟ᱾ ᱟᱪᱪᱷᱟ, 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 ᱟᱪᱪᱷᱟ᱾ ᱚᱱᱠᱟ ᱞᱮᱸᱡᱮᱨᱚᱜᱼᱟ, ᱛᱟᱭ ᱛᱚ? ᱱᱚᱣᱟ ᱫᱚ ᱛᱚᱵᱮ ᱪᱮᱫ ᱠᱟᱱᱟ? ᱢᱟᱱᱮ ᱡᱮᱨᱮᱲ ᱯᱚᱛᱟᱣ ᱠᱚ ᱢᱤᱫ ᱥᱟᱶᱛᱮ ᱦᱩᱭᱮᱱᱟ ᱥᱮ ᱪᱮᱫ? ᱦᱮᱸ᱾ ᱵᱟ, ᱯᱷᱟᱥᱴᱮ ᱫᱚ ᱚᱱᱟ ᱞᱟᱢᱟᱜ ᱯᱚᱨᱮ, ᱦᱮᱸ᱾ ᱟᱫᱚ ᱜᱩᱨᱤᱡ ᱛᱮ ᱟᱨᱦᱚᱸ ᱞᱟᱢᱟᱜᱚᱜᱼᱟ, ᱢᱟᱱᱮ ᱯᱷᱟᱴᱟᱜᱼᱟ᱾ ᱯᱷᱟᱴᱟᱜᱼᱟ, ᱟᱪᱪᱷᱟ᱾ ᱱᱚᱣᱟ ᱯᱷᱟᱴᱟ ᱞᱮᱱᱠᱷᱟᱱ ᱚᱱᱠᱟ ᱵᱟᱝ ᱞᱮᱸᱡᱮᱨᱚᱜᱼᱟ ᱵᱟᱠᱷᱟᱱ ᱫᱚ᱾ ᱟᱪᱪᱷᱟ, ᱟᱪᱪᱷᱟ, ᱟᱫᱚ ᱟᱪᱪᱷᱟ᱾ ᱜᱩᱨᱤᱡ ᱛᱮ, ᱥᱩᱫᱷᱩ ᱜᱩᱨᱤᱡ ᱛᱮ ᱞᱟᱢᱟᱜᱟᱜ ᱦᱩᱭᱩᱜᱼᱟ᱾ ᱞᱟᱢᱟᱜᱟᱜ ᱦᱩᱭᱩᱜᱼᱟ᱾ ᱱᱚᱜᱼᱚᱭ ᱞᱟᱢᱟᱜ ᱵᱤᱞᱤ ᱫᱚ ᱱᱤᱭᱟᱹ ᱠᱚ ᱫᱚ ᱞᱟᱢᱟᱜ ᱦᱩᱭᱩᱜᱼᱟ᱾ ᱚ, ᱟᱪᱪᱷᱟ, ᱟᱪᱪᱷᱟ᱾ ᱱᱤᱭᱟᱹ ᱟᱵᱟᱨ ᱪᱷᱟᱲᱟᱜᱼᱟ ᱱᱤᱭᱟᱹ᱾ ᱪᱷᱟᱲᱟᱜ ᱞᱮᱠᱷᱟᱱ ᱯᱟᱛᱞᱟ ᱡᱤᱱᱤᱥ ᱩᱰᱩᱠᱚᱜᱼᱟ, ᱯᱟᱛᱞᱟ ᱡᱤᱱᱤᱥ᱾ ᱱᱤᱭᱟᱹ ᱨᱮ ᱥᱚᱡᱷᱮ, ᱱᱤᱭᱟᱹ ᱢᱟᱱᱮ ᱞᱚᱞᱚ ᱫᱟᱜ ᱨᱮ ᱡᱚᱵᱮ ᱞᱮᱠᱷᱟᱱ ᱱᱤᱭᱟᱹ ᱥᱚᱡᱷᱮᱜᱼᱟ᱾ ᱱᱚᱣᱟ ᱫᱚ ᱪᱮᱫ ᱨᱮᱱᱟᱜ ᱠᱟᱱᱟ? ᱱᱤᱭᱟᱹ ᱢᱤᱫᱴᱟᱝ ᱞᱟᱢᱟᱜ, ᱢᱤᱫᱴᱟᱝ ᱵᱩᱨᱩ ᱫᱤᱥᱚᱢ ᱨᱮ ᱪᱷᱟᱲᱟ ᱵᱟᱝ ᱧᱟᱢᱚᱜᱼᱟ᱾ ᱟᱪᱪᱷᱟ, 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 ᱟᱪᱪᱷᱟ᱾ ᱱᱤᱭᱟᱹ ᱟᱵᱚ ᱱᱤᱭᱟᱹ ᱠᱚᱨᱮ ᱫᱚ ᱵᱟᱝ ᱧᱟᱢᱚᱜᱼᱟ᱾ ᱮᱠᱢᱟᱛᱨᱚ ᱟᱵᱚ ᱦᱚᱲ᱾ ᱟᱪᱪᱷᱟ, ᱟᱪᱪᱷᱟ᱾ ᱱᱚᱣᱟ ᱫᱚ, ᱛᱚᱵᱮ ᱱᱚᱣᱟ ᱫᱚ ᱞᱟᱢᱟᱜ ᱵᱤᱱ ᱞᱟᱹᱭ ᱠᱮᱜᱼᱟ ᱛᱚ? ᱞᱟᱢᱟᱜ, ᱱᱚᱣᱟ ᱫᱚ ᱡᱚ ᱠᱟᱱᱟ ᱥᱮ? ᱦᱮᱸ, ᱱᱚᱣᱟ ᱫᱚ ᱡᱚ᱾ ᱡᱚ ᱠᱟᱱᱟ᱾ ᱮᱱᱠᱷᱟᱱ ᱫᱟᱨᱮ ᱨᱮᱱᱟᱜ ᱧᱩᱛᱩᱢ ᱫᱚ ᱪᱮᱫ ᱠᱟᱱᱟ? ᱞᱟᱢᱟᱜ ᱜᱮᱠᱚ ᱞᱟᱹᱭᱟ᱾ ᱞᱟᱢᱟᱜ ᱜᱮ ᱠᱟᱱᱟ᱾ ᱚᱱᱟ ᱞᱟᱢᱟᱜ ᱡᱚ ᱠᱟᱱᱟ, ᱛᱟᱭ ᱛᱚ? ᱟᱪᱪᱷᱟ, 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 ᱠᱟᱹᱡ ᱛᱟᱞᱟᱝ ᱦᱟᱯᱮ᱾ ᱟᱹᱪᱩᱨᱟᱜ ᱵᱤᱱ ᱥᱮ ᱠᱟᱹᱴᱤᱡ ᱦᱟᱱᱛᱮ ᱟᱹᱪᱩᱨ ᱵᱟᱹᱭ ᱵᱟᱹᱭ ᱛᱮ᱾ ᱥᱟᱱᱛᱟᱲ ᱯᱚᱨᱚᱵᱽ ᱠᱚᱨᱮ ᱚᱠᱟ ᱦᱳᱭ, ᱢᱟ, ᱟᱨᱚ ᱟᱹᱪᱩᱨ ᱵᱤᱱ, ᱟᱨᱚ ᱟᱹᱪᱩᱨ ᱵᱤᱱ ᱵᱟᱹᱭ ᱵᱟᱹᱭ ᱛᱮ᱾ ᱱᱚᱣᱟ ᱫᱚ ᱞᱟᱢᱟᱜ ᱠᱟᱱᱟ, ᱵᱟᱝ? ᱦᱮᱸ᱾ ᱟᱪᱪᱷᱟ, ᱟᱪᱪᱷᱟ, ᱟᱪᱪᱷᱟ᱾ ᱱᱚᱣᱟ ᱛᱮᱜᱮ ᱱᱚᱰᱮ ᱠᱚ ᱞᱟᱢᱟᱜᱟ᱾ ᱦᱮᱸ᱾ ᱚ, ᱟᱪᱪᱷᱟ, ᱟᱪᱪᱷᱟ᱾